ᱢᱟᱱᱮ ᱱᱚᱣᱟ ᱥᱚᱨᱴ ᱫᱤᱱ ᱨᱮ ᱤᱭᱟᱹᱛᱮ ᱦᱚᱲ ᱞᱟᱡᱟᱣ ᱯᱟᱲᱟᱣ ᱤᱭᱟᱹᱛᱮ ᱵᱟᱞᱮ ᱡᱟᱞᱮᱭᱮᱫᱟ᱾ ᱟᱫᱚ ᱥᱚᱦᱨᱟᱭ ᱫᱚ ᱡᱟᱹᱛ ᱨᱮᱭᱟᱜ ᱠᱟᱱᱟ, ᱪᱮᱫ ᱞᱟᱡᱟᱣ ᱱᱚᱣᱟ ᱫᱚ? ᱟᱫᱚ ᱢᱚᱛᱚ ᱛᱮ ᱟᱞᱮ ᱢᱚᱛᱚ ᱞᱮ ᱥᱚᱨᱦᱟᱭᱚᱜ ᱠᱟᱱᱛᱮ ᱚᱱᱟ ᱛᱮᱞᱮ ᱢᱮᱱᱟ ᱮᱱᱦᱚᱸ ᱱᱤᱭᱚᱢ ᱫᱚᱞᱮ ᱯᱟᱞᱚᱱ ᱮᱫᱟ᱾ ᱟᱫᱚ ᱮᱱᱛᱮ ᱞᱟᱡᱟᱣ ᱞᱮ ᱟᱹᱭᱠᱟᱹᱣ ᱮᱫᱟ, ᱠᱩᱞᱦᱤ ᱠᱩᱞᱦᱤ ᱛᱮ ᱮᱱᱮᱡ ᱵᱟᱲᱟᱭ, ᱩᱱᱠᱩ ᱠᱚ ᱵᱟᱠᱚ ᱮᱱᱮᱡᱼᱟ, ᱚᱱᱟᱛᱮ ᱞᱟᱡᱟᱣ ᱛᱮ ᱵᱟᱞᱮ ᱮᱱᱮᱡᱚᱜ ᱠᱟᱱᱟ᱾ ᱵᱟᱠᱷᱟᱱ ᱚᱱᱟ ᱨᱮᱱᱟᱜ ᱤᱭᱟᱹ ᱫᱚᱞᱮ ᱵᱟᱰᱟᱭ ᱜᱮᱭᱟ ᱡᱮ ᱡᱟᱞᱮ ᱞᱟᱜᱟᱜᱼᱟ ᱥᱮ ᱵᱟᱝ ᱚᱲᱟᱜ ᱚᱲᱟᱜ ᱜᱟᱹᱭ ᱡᱟᱜᱟᱣ ᱠᱚ ᱞᱟᱜᱟᱜᱼᱟ, ᱜᱚᱜᱚ ᱡᱚᱱᱟ ᱦᱚᱸᱠᱚ ᱪᱟᱹᱣᱨᱟᱹᱣ ᱠᱚᱣᱟ, ᱚᱱᱟ ᱠᱚᱦᱚᱸ ᱢᱮᱱᱟᱜᱼᱟ᱾ ᱦᱮᱸ, ᱤᱧ ᱫᱚ ᱵᱟᱹᱲᱠᱩ ᱢᱩᱨᱢᱩ᱾ ᱠᱚ ᱢᱮᱛᱟᱜᱼᱟ? ᱟᱭᱯᱟᱞᱤ ᱴᱚᱞᱟ᱾ ᱟᱪᱪᱷᱟ, ᱛᱮᱦᱮᱧ ᱫᱚ ᱱᱚᱰᱮ ᱫᱚ ᱪᱮᱫ ᱨᱮᱭᱟᱜ ᱟᱯᱮ ᱮᱱᱮᱡ ᱥᱮᱨᱮᱧ ᱯᱮ ᱮᱛᱚᱦᱚᱵ ᱟᱠᱟᱫᱟ? ᱟᱞᱮ ᱫᱚ ᱢᱟᱨᱟᱝ ᱥᱚᱨᱦᱟᱭ ᱯᱚᱨᱚᱵᱽ ᱞᱮ ᱢᱟᱱᱟᱣ ᱮᱫᱟ᱾ ᱟᱨ ᱛᱮᱦᱮᱧ ᱫᱚ ᱪᱮᱫ ᱯᱟᱲᱟᱣᱮᱱ ᱛᱟᱯᱮᱭᱟ? ᱛᱮᱦᱮᱧ ᱫᱚ ᱩᱢ ᱦᱤᱞᱳᱜ᱾ ᱟᱨ ᱛᱤᱱᱟᱹᱜ ᱫᱤᱱ ᱯᱮ ᱥᱚᱦᱨᱟᱭᱚᱜᱼᱟ? ᱟᱞᱮ ᱱᱚᱰᱮ ᱫᱚ ᱟᱭᱢᱟ ᱫᱤᱱ ᱵᱟᱞᱮ ᱥᱚᱨᱦᱟᱭᱚᱜᱼᱟ᱾ ᱛᱮᱦᱮᱧ ᱩᱢ ᱠᱟᱱ ᱛᱟᱞᱮᱭᱟ, ᱜᱟᱯᱟ ᱞᱮ ᱫᱟᱠᱟᱭᱟ, ᱢᱮᱭᱟᱝ ᱞᱮ ᱠᱷᱩᱱᱴᱟᱹᱣ ᱠᱚᱣᱟ, ᱮᱸᱫᱽᱨᱟᱭ ᱞᱮ ᱦᱟᱹᱠᱩ ᱠᱟᱴᱠᱚᱢ ᱠᱚᱣᱟ᱾ ᱟᱨ ᱥᱟᱠᱨᱟᱛ ᱫᱚᱞᱮ ᱛᱟᱭᱱᱚᱢᱟ, ᱦᱟᱱᱟ ᱢᱟᱜᱽ ᱞᱮ ᱥᱟᱠᱨᱟᱛᱚᱜᱼᱟ᱾ ᱮᱴᱟᱜ ᱮᱴᱟᱜ ᱠᱚᱨᱮ ᱠᱚ ᱧᱮᱞᱚᱜ ᱠᱟᱱᱟ, ᱥᱟᱱᱛᱟᱲ ᱠᱚᱢᱟ ᱱᱤᱭᱟᱹ ᱟᱰᱮ ᱯᱟᱥᱮ ᱟᱹᱰᱤ ᱰᱷᱮᱨ ᱟᱹᱛᱩ ᱨᱮᱜᱮ ᱢᱮᱱᱠᱷᱟᱱ ᱵᱟᱠᱚ ᱧᱮᱞᱚᱜ ᱠᱟᱱᱟ ᱥᱚᱦᱨᱟᱭ, ᱢᱮᱱᱠᱷᱟᱱ ᱟᱯᱮ ᱯᱮ ᱥᱚᱦᱨᱟᱭᱚᱜ ᱠᱟᱱᱟ᱾ ᱵᱟᱝ, ᱟᱞᱮ ᱫᱚ ᱟᱹᱜᱤᱞ ᱦᱟᱯᱲᱟᱢ ᱠᱚ ᱱᱚᱣᱟ ᱠᱚ ᱵᱟᱰᱟᱭ ᱦᱚᱪᱚ ᱟᱠᱟᱫ ᱞᱮᱛᱮ ᱱᱚᱣᱟ ᱜᱮᱞᱮ ᱯᱟᱞᱚᱱ ᱟᱠᱟᱫᱟ᱾ ᱢᱮᱱᱟᱠᱚ ᱥᱚᱦᱨᱟᱭ ᱵᱚᱸᱜᱟ ᱨᱮᱠᱚ ᱥᱚᱦᱨᱟᱭᱚᱜᱼᱟ, ᱢᱮᱱᱠᱷᱟᱱ ᱟᱫᱚᱢ ᱠᱚᱫᱚ ᱦᱟᱱᱟ ᱡᱟᱱᱩᱣᱟᱨᱤ ᱨᱮᱠᱚ ᱥᱚᱦᱨᱟᱭᱚᱜᱼᱟ᱾ ᱟᱨ ᱟᱯᱮ ᱢᱟ ᱟᱹᱰᱤ ᱡᱟᱠ ᱡᱚᱢᱚᱠ ᱛᱮᱦᱮᱧ ᱯᱮ ᱧᱮᱞᱚᱜ ᱠᱟᱱᱟ᱾ ᱱᱚᱣᱟ ᱪᱮᱛᱟᱱ ᱨᱮ ᱫᱤᱥᱚᱢ ᱦᱚᱲ ᱞᱟᱹᱜᱤᱫ ᱛᱮ ᱪᱮᱫ ᱞᱮᱠᱟᱱᱟᱜ ᱠᱟᱛᱷᱟ ᱢᱮᱱ ᱥᱚᱫᱚᱨ ᱠᱮᱭᱟ? ᱟᱫᱚ ᱫᱤᱥᱚᱢ ᱦᱚᱲ ᱞᱟᱹᱜᱤᱫ ᱫᱚ ᱤᱧ ᱫᱚ ᱟᱹᱰᱤ ᱜᱟᱱ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱱᱚᱣᱟ ᱟᱞᱮ ᱚᱠᱟᱴᱟᱜ ᱥᱚᱨᱦᱟᱭ ᱯᱚᱨᱚᱵᱽ ᱢᱮᱱᱛᱮ ᱠᱷᱟᱹᱴᱤᱭᱟᱜ ᱞᱮ ᱥᱚᱫᱚᱨ ᱠᱟᱫᱟ ᱥᱮ ᱮᱲᱮᱭᱟᱜ ᱞᱮ ᱥᱚᱫᱚᱨ ᱠᱟᱫᱟ, ᱱᱚᱣᱟ ᱫᱚ ᱫᱤᱥᱚᱢ ᱦᱚᱲ ᱠᱚ ᱵᱟᱰᱟᱭ ᱦᱚᱪᱚ ᱫᱟᱲᱮᱭᱟᱜᱼᱟ᱾ ᱵᱟᱝ, ᱧᱮᱞᱚᱜ ᱠᱟᱱᱟ ᱥᱚᱦᱨᱟᱭ ᱠᱚ ᱩᱢᱩᱜ ᱠᱷᱟᱱ ᱫᱚ ᱜᱚᱴ ᱴᱟᱺᱰᱤ ᱨᱮᱠᱚ ᱩᱢᱩᱜᱼᱟ, ᱢᱮᱱᱠᱷᱟᱱ ᱟᱯᱮ ᱚᱠᱟ ᱨᱮᱯᱮ ᱩᱢᱩᱜᱼᱟ? ᱟᱞᱮ ᱫᱚ ᱡᱟᱦᱮᱨ ᱛᱷᱟᱱ ᱨᱮ᱾ ᱟᱨ ᱥᱚᱦᱨᱟᱭ ᱫᱚ ᱪᱮᱫ ᱞᱮᱠᱟ ᱯᱮ ᱩᱢ ᱮᱱᱟ? ᱥᱚᱦᱨᱟᱭ ᱫᱚᱞᱮ ᱩᱢ, ᱯᱩᱡᱟᱹ ᱠᱮᱫᱟᱞᱮ, ᱥᱮᱵᱟ ᱠᱮᱫᱟᱞᱮ, ᱱᱟᱭᱠᱮ ᱯᱩᱡᱟᱹᱭᱮᱱ ᱛᱟᱞᱮᱭᱟ, ᱟᱞᱮ ᱢᱟᱹᱡᱷᱤ ᱯᱟᱨᱟᱱᱤᱠ ᱫᱚ ᱟᱞᱮ ᱞᱮ ᱜᱚᱲᱚ ᱟᱫᱮᱭᱟ, ᱟᱞᱮ ᱦᱚᱸ ᱩᱱᱤ ᱥᱟᱶ ᱥᱟᱶ ᱛᱮᱞᱮ ᱥᱮᱵᱟ ᱠᱮᱫᱟ, ᱟᱨ ᱚᱱᱟ ᱥᱟᱶᱛᱮ ᱜᱚᱜᱚ ᱵᱟᱵᱟ ᱡᱚᱛᱚ ᱠᱚᱛᱮ ᱞᱮ ᱥᱮᱵᱟ ᱠᱮᱫᱟ᱾ ᱟᱨ ᱡᱟᱱᱩᱣᱟᱨᱤ ᱚᱠᱛᱮ ᱨᱮ ᱡᱟᱦᱟᱸᱭ ᱠᱚ ᱧᱮᱞᱚᱜᱚᱜᱼᱟ ᱥᱮ ᱮᱴᱟᱜ ᱮᱴᱟᱜ ᱠᱚᱨᱮ ᱡᱟᱦᱟᱸᱭ ᱠᱚ ᱧᱮᱞᱚᱜᱚᱜᱼᱟ, ᱥᱚᱦᱨᱟᱭ ᱩᱢ ᱨᱮ ᱜᱚᱴ ᱴᱟᱺᱰᱤ ᱨᱮ ᱡᱟᱦᱟᱸ ᱵᱤᱞᱤ ᱠᱚᱠᱚ ᱫᱚᱦᱚᱭᱟ, ᱚᱱᱟ ᱠᱚᱦᱚᱸ ᱠᱚ ᱞᱮᱵᱮᱫ ᱦᱚᱪᱚ ᱠᱚᱣᱟ᱾ ᱟᱨ ᱚᱸᱰᱮ ᱟᱹᱰᱤ ᱩᱛᱟᱹᱨ ᱱᱤᱭᱚᱢ ᱱᱤᱛᱤ ᱦᱮᱱᱟᱜᱼᱟ᱾ ᱟᱯᱮ ᱪᱮᱫ ᱯᱮ ᱱᱤᱭᱚᱢ ᱱᱤᱛᱤ ᱞᱮᱫᱟ ᱥᱮ ᱵᱟᱝ? ᱟᱞᱮ ᱚᱱᱟ ᱠᱚ ᱵᱟᱞᱮ ᱱᱤᱭᱚᱢ ᱱᱤᱛᱤ ᱠᱟᱫᱟ᱾ ᱪᱮᱫᱟᱜ? ᱟᱫᱚ ᱚᱱᱟ ᱠᱚᱫᱚ ᱱᱮᱛᱟᱨ ᱟᱞᱮᱨᱮᱱ ᱚᱠᱚᱭᱴᱟᱜ ᱜᱩᱨᱩ ᱯᱩᱠᱷᱟᱹᱭ ᱞᱟᱹᱭᱟᱫ ᱞᱮ, ᱚᱱᱟ ᱫᱚ ᱱᱚᱝᱠᱟ ᱵᱟᱭ ᱞᱟᱹᱭᱟᱫ ᱞᱮᱛᱮ ᱟᱞᱮ ᱫᱚ ᱚᱱᱟᱛᱮ ᱵᱟᱞᱮ ᱱᱤᱭᱚᱢ ᱱᱤᱛᱤ ᱠᱟᱫᱟ᱾ ᱟᱨ ᱮᱸᱰᱮᱠᱷᱟᱱ ᱱᱤᱛᱚᱜ ᱫᱚ ᱟᱯᱮ ᱚᱠᱟᱴᱟᱜ ᱫᱚ ᱱᱚᱜᱼᱚᱭ ᱯᱮ ᱧᱮᱞ ᱮᱱᱟ, ᱥᱚᱦᱨᱟᱭ ᱩᱢ ᱮᱱᱟ ᱥᱮ ᱱᱤᱛᱚᱜ ᱥᱩᱲᱮ ᱫᱟᱠᱟ ᱠᱚ ᱦᱟᱹᱴᱤᱧ ᱮᱫᱟ ᱟᱨ ᱟᱯᱮ ᱮᱱᱮᱡ ᱠᱚᱯᱮ ᱮᱱᱮᱡᱚᱜ ᱠᱟᱱᱟ ᱟᱨ ᱱᱤᱛᱚᱜ ᱜᱟᱹᱭ ᱡᱟᱜᱟᱣ ᱠᱚᱦᱚᱸ ᱯᱮ ᱥᱮᱨᱮᱧ ᱠᱮᱫᱟ ᱟᱨ ᱛᱤᱱ ᱥᱚᱢᱚᱭ ᱱᱤᱛᱚᱜ ᱫᱚᱯᱮ ᱫᱷᱤᱱᱟᱹᱱ ᱠᱷᱚᱱ ᱥᱮ ᱜᱟᱯᱟ ᱠᱷᱚᱱ ᱫᱚ ᱪᱮᱫ ᱞᱮᱠᱟ ᱯᱮ ᱠᱟᱹᱢᱤᱭᱟ? ᱫᱷᱤᱱᱟᱹᱱ ᱠᱷᱚᱱ ᱫᱚ ᱜᱟᱹᱭ ᱞᱮ ᱡᱟᱜᱟᱣ ᱠᱚᱣᱟ᱾ ᱫᱷᱤᱱᱟᱹᱱ ᱠᱷᱚᱱ ᱜᱟᱹᱭ ᱞᱮ ᱡᱟᱜᱟᱣ ᱠᱚᱣᱟ ᱟᱨ ᱜᱟᱯᱟ ᱫᱚ ᱵᱚᱸᱜᱟᱜ ᱟᱞᱮ ᱚᱲᱟᱜ ᱚᱲᱟᱜ᱾ ᱤᱱᱟᱹ ᱫᱚᱥᱟᱨ ᱦᱤᱞᱳᱜ ᱫᱚ? ᱤᱱᱟᱹ ᱫᱚᱥᱟᱨ ᱦᱤᱞᱳᱜ ᱫᱚ ᱟᱞᱮ ᱢᱟᱱᱮ ᱠᱷᱩᱱᱴᱤ ᱞᱮ ᱵᱤᱫᱟ᱾ ᱤᱱᱟᱹ ᱞᱚᱜᱮ ᱞᱚᱜᱮ ᱜᱮ ᱟᱞᱮᱭᱟᱜ ᱤᱭᱟᱹ ᱫᱚ ᱠᱷᱩᱱᱴᱟᱹᱣ ᱦᱤᱞᱳᱜ ᱜᱮᱞᱮ ᱪᱟᱵᱟᱭᱟ᱾ ᱡᱟᱞᱮ ᱫᱚ ᱵᱟᱝ ᱛᱟᱦᱮᱱ ᱛᱟᱯᱮᱭᱟ? ᱡᱟᱞᱮ ᱫᱚ ᱵᱟᱝ ᱛᱟᱦᱮᱱ ᱛᱟᱞᱮᱭᱟ᱾ ᱟᱪᱪᱷᱟ, ᱪᱮᱫ ᱠᱟᱨᱚᱱ ᱛᱮ ᱡᱟᱞᱮ ᱫᱚᱯᱮ ᱵᱟᱫ ᱠᱟᱜᱼᱟ ᱟᱯᱮ ᱫᱚ? ᱢᱟᱱᱮ ᱱᱚᱣᱟ ᱥᱚᱨᱴ ᱫᱤᱱ ᱨᱮ ᱤᱭᱟᱹᱛᱮ, ᱦᱚᱲ ᱞᱟᱡᱟᱣ ᱯᱟᱲᱟᱣ ᱤᱭᱟᱹᱛᱮ ᱵᱟᱞᱮ ᱡᱟᱞᱮᱭᱮᱫᱟ᱾ ᱟᱫᱚ ᱥᱚᱦᱨᱟᱭ ᱫᱚ ᱡᱟᱹᱛ ᱨᱮᱭᱟᱜ ᱠᱟᱱᱟ, ᱪᱮᱫ ᱞᱟᱡᱟᱣ ᱱᱚᱣᱟ ᱫᱚ? ᱟᱫᱚ ᱢᱚᱛᱚ ᱛᱮ ᱟᱞᱮ ᱢᱚᱛᱚ ᱞᱮ ᱥᱚᱨᱦᱟᱭᱚᱜ ᱠᱟᱱᱛᱮ ᱚᱱᱟ ᱛᱮᱞᱮ ᱢᱮᱱᱟ ᱮᱱᱦᱚᱸ ᱱᱤᱭᱚᱢ ᱫᱚᱞᱮ ᱯᱟᱞᱚᱱ ᱮᱫᱟ᱾ ᱢᱟᱱᱮ ᱡᱚᱛᱚ ᱦᱚᱲ ᱡᱩᱫᱤ ᱢᱤᱫ ᱫᱚᱢ ᱛᱮ ᱥᱚᱦᱨᱟᱭ ᱞᱮᱱᱠᱷᱟᱱ ᱮᱸᱰᱮᱠᱷᱟᱱ ᱯᱩᱨᱟᱹ ᱫᱤᱱ ᱜᱮᱯᱮ ᱥᱚᱦᱨᱟᱭ ᱯᱩᱨᱟᱹ ᱫᱤᱱ ᱞᱮ ᱥᱚᱨᱦᱟᱭᱚᱜᱼᱟ᱾ ᱟᱫᱚ ᱠᱟᱞᱪᱟᱨ ᱫᱚ ᱵᱟᱝ ᱟᱫ ᱡᱟᱹᱨᱩᱲᱟ, ᱚᱱᱟ ᱫᱚ ᱟᱯᱮ ᱪᱮᱫᱟᱜ ᱯᱮ ᱟᱫᱟ ᱚᱱᱟ ᱫᱚ? ᱟᱫᱚ ᱮᱱᱛᱮ ᱞᱟᱡᱟᱣ ᱞᱮ ᱟᱹᱭᱠᱟᱹᱣ ᱮᱫᱟ, ᱠᱩᱞᱦᱤ ᱠᱩᱞᱦᱤ ᱛᱮ ᱮᱱᱮᱡ ᱵᱟᱲᱟᱭ, ᱩᱱᱠᱩ ᱠᱚ ᱵᱟᱠᱚ ᱮᱱᱮᱡᱼᱟ, ᱚᱱᱟᱛᱮ ᱞᱟᱡᱟᱣ ᱛᱮ ᱵᱟᱞᱮ ᱮᱱᱮᱡᱚᱜ ᱠᱟᱱᱟ᱾ ᱵᱟᱠᱷᱟᱱ ᱚᱱᱟ ᱨᱮᱱᱟᱜ ᱤᱭᱟᱹ ᱫᱚᱞᱮ ᱵᱟᱰᱟᱭ ᱜᱮᱭᱟ ᱡᱮ ᱡᱟᱞᱮ ᱞᱟᱜᱟᱜᱼᱟ ᱥᱮ ᱵᱟᱝ ᱚᱲᱟᱜ ᱚᱲᱟᱜ ᱜᱟᱹᱭ ᱡᱟᱜᱟᱣ ᱠᱚ ᱞᱟᱜᱟᱜᱼᱟ, ᱜᱚᱜᱚ ᱡᱚᱱᱟ ᱦᱚᱸᱠᱚ ᱪᱟᱹᱣᱨᱟᱹᱣ ᱠᱚᱣᱟ, ᱚᱱᱟ ᱠᱚᱦᱚᱸ ᱢᱮᱱᱟᱜᱼᱟ᱾ ᱢᱮᱱᱠᱷᱟᱱ ᱚᱱᱟ ᱠᱚᱦᱚᱸ ᱞᱮ ᱵᱟᱰᱟᱭ ᱜᱮᱭᱟ, ᱢᱮᱱᱠᱷᱟᱱ ᱵᱟᱞᱮ, ᱦᱚᱲ ᱠᱚ ᱞᱮ ᱧᱮᱞ ᱵᱟᱲᱟᱭᱮᱫ ᱠᱚᱣᱟ ᱫᱤᱥᱚᱢ ᱨᱮᱱ, ᱮᱠᱢᱟᱛᱨᱚ ᱟᱞᱮ ᱢᱚᱛᱚ ᱜᱮ ᱱᱚᱣᱟ ᱞᱮ ᱠᱩᱨᱩᱢᱩᱴᱩᱭᱮᱫᱟ, ᱚᱱᱟᱛᱮ ᱟᱞᱮ ᱞᱮ ᱞᱟᱡᱟᱣ ᱧᱚᱜᱚᱜ ᱠᱟᱱᱛᱮ ᱵᱟᱞᱮ ᱤᱭᱟᱹᱭᱮᱫᱟ᱾ ᱢᱮᱱᱠᱷᱟᱱ ᱡᱟᱹᱛᱤ ᱠᱟᱞᱪᱟᱨ ᱥᱚᱢᱟᱡᱽ ᱨᱮᱭᱟᱜ ᱨᱟᱹᱠᱷᱤᱭᱟᱹ ᱡᱩᱜᱩᱫ ᱟᱹᱨᱤᱪᱟᱹᱞᱤ ᱫᱚᱦᱚ ᱤᱫᱤ ᱠᱷᱟᱱ ᱫᱚ ᱞᱟᱡᱟᱜ ᱫᱚ ᱵᱟᱝ ᱡᱟᱹᱨᱩᱲᱟ, ᱠᱟᱨᱚᱱ ᱟᱯᱮ ᱡᱟᱦᱟᱸ ᱯᱮ ᱵᱟᱰᱟᱭ ᱥᱮ ᱡᱟᱦᱟᱸᱴᱟᱜ ᱥᱚᱢᱟᱡᱽ ᱠᱟᱱᱟ ᱥᱟᱱᱛᱟᱲᱟᱜ, ᱚᱱᱟ ᱫᱚ ᱟᱯᱮ ᱩᱫᱩᱜ ᱯᱩᱨᱟᱹᱣ ᱨᱮᱭᱟᱜ ᱠᱟᱱ ᱜᱮᱛᱟ ᱯᱮᱭᱟ ᱞᱮᱠ ᱫᱚ᱾ ᱪᱮᱫᱟᱜ ᱡᱮ ᱞᱟᱡᱟᱣ ᱛᱮᱫᱚ ᱥᱚᱢᱟᱡᱽ ᱵᱟᱭ ᱵᱟᱧᱪᱟᱜᱼᱟ᱾ ᱚᱱᱟᱛᱮ ᱟᱯᱮ ᱚᱱᱟ ᱞᱟᱡᱟᱣ ᱨᱮᱭᱟᱜ ᱫᱚ ᱡᱟᱹᱨᱩᱲ ᱵᱟᱹᱱᱩᱜᱼᱟ᱾ ᱮᱴᱟᱜ ᱠᱚᱫᱚ ᱟᱠᱚ ᱜᱮ ᱞᱟᱡᱟᱣ ᱠᱚ ᱵᱩᱡᱷᱟᱹᱣᱟ, ᱵᱟᱠᱚ ᱥᱚᱦᱨᱟᱭᱚᱜ ᱠᱟᱱᱟ ᱚᱠᱛᱮ ᱨᱮ, ᱥᱚᱦᱨᱟᱭ ᱵᱚᱸᱜᱟ ᱨᱮ᱾ ᱟᱫᱚ ᱱᱚᱣᱟ ᱫᱚᱞᱮ ᱫᱟᱲᱮᱭᱟᱜᱼᱟ, ᱱᱚᱝᱠᱟ ᱜᱮ ᱢᱤᱰᱤᱭᱟ ᱠᱚᱠᱚ ᱦᱮᱡ ᱞᱮᱱᱠᱷᱟᱡ ᱦᱩᱭ ᱫᱟᱲᱮᱭᱟᱜᱼᱟ, ᱡᱟᱞᱮ ᱦᱚᱸᱞᱮ ᱩᱫᱩᱜ ᱫᱟᱲᱮᱭᱟᱠᱚᱣᱟ, ᱢᱮᱱᱟᱜ ᱜᱮᱭᱟ᱾ ᱱᱚᱣᱟ ᱠᱚ ᱟᱞᱮᱭᱟᱜ ᱚᱠᱟᱴᱟᱜ ᱠᱞᱟᱥ ᱵᱟᱦᱟ ᱥᱚᱨᱦᱟᱭ ᱯᱚᱨᱚᱵᱽ ᱨᱮᱱᱟᱜ ᱠᱟᱞᱪᱟᱨ ᱫᱚ ᱡᱚᱛᱚ ᱞᱮ ᱩᱫᱩᱜ ᱫᱟᱲᱮᱭᱟᱜᱼᱟ᱾